ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱪᱟᱦᱟᱵ ᱠᱟᱛᱮ ᱟᱞᱚᱢ ᱠᱚᱭᱚᱜᱟ ᱵᱤᱴᱤ, ᱵᱷᱤᱰᱤᱭᱳ ᱵᱮᱱᱟᱣ ᱦᱩᱭᱩᱜ ᱠᱟᱱᱟ, ᱪᱟᱦᱟᱵ ᱠᱟᱛᱮ ᱟᱞᱚᱢ ᱠᱚᱭᱚᱜᱟ᱾ ᱛᱚ ᱱᱤᱛᱚᱜ ᱫᱚ ᱥᱮᱱ ᱦᱩᱭᱩᱜ ᱠᱟᱱᱟ ᱵᱟᱯᱞᱟ ᱚᱲᱟᱜ᱾ ᱟᱨ ᱵᱟᱯᱞᱟ ᱚᱲᱟᱜ ᱫᱚ ᱨᱟᱡᱟᱵᱟᱥᱟ, ᱟᱨ ᱨᱟᱡᱟᱵᱟᱥᱟ ᱫᱚ ᱵᱟᱹᱨᱯᱟᱫᱟ ᱥᱩᱨ᱾ ᱛᱚ ᱱᱤᱛ ᱦᱟᱸᱜ ᱥᱚᱡᱽᱵᱟᱡᱽ ᱟᱛᱮᱫ ᱞᱮ ᱚᱰᱚᱠ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱤᱴᱤ ᱦᱚᱸ ᱨᱟᱹᱥᱠᱟᱹ ᱨᱮ ᱢᱮᱱᱟᱭᱟ ᱟᱨ ᱵᱤᱴᱤ ᱦᱚᱸᱭ ᱥᱮᱱᱚᱜ ᱠᱟᱱᱟᱭ᱾ ᱪᱮᱫ ᱠᱚᱭ ᱥᱟᱵᱮᱜᱼᱟ, ᱪᱮᱫ ᱠᱚᱭ ᱡᱚᱢᱮᱜᱼᱟ? ᱟᱞᱚ, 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 ᱱᱚᱣᱟ ᱫᱚ ᱡᱚᱢ ᱡᱤᱱᱤᱥ ᱫᱚ ᱵᱟᱝ ᱠᱟᱱᱟ᱾ ᱟᱡᱟᱜ ᱵᱩᱴᱮ ᱞᱟᱠᱚᱵᱮᱜᱼᱟᱭ᱾ ᱛᱚ ᱴᱷᱤᱠ ᱜᱮᱭᱟ, ᱛᱚᱵᱮ ᱥᱮᱱ ᱞᱮᱱ ᱜᱮᱵᱚᱱ ᱵᱟᱯᱞᱟ ᱚᱲᱟᱜ, ᱚᱸᱰᱮᱱᱟᱜ ᱥᱤᱪᱩᱭᱮᱥᱚᱱ ᱵᱚᱱ ᱧᱮᱞ ᱫᱟᱲᱮᱭᱟᱜᱼᱟ᱾ ᱛᱤᱱ ᱨᱮ ᱦᱟᱸᱜ ᱥᱮᱴᱮᱨ ᱦᱩᱭᱩᱜ ᱠᱟᱱᱟ᱾ ᱱᱤᱛᱟᱜ ᱚᱠᱛᱚ ᱦᱩᱭᱮᱱ ᱜᱮᱭᱟ 5 ᱵᱟᱡᱮ ᱦᱩᱭᱮᱱᱟ᱾ ᱟᱹᱭᱩᱵ ᱜᱚᱫᱚᱜ ᱟᱞᱮ ᱯᱟᱞᱮ ᱦᱟᱸᱜ, ᱟᱨ ᱨᱩᱣᱟᱹᱲ ᱛᱮᱦᱚᱸ ᱛᱟᱹᱦᱩ ᱧᱤᱫᱟᱹᱜ ᱟᱞᱮ ᱯᱟᱞᱮ᱾ ᱧᱮᱞ ᱟᱵᱚᱱ ᱦᱟᱸᱜ, ᱥᱮᱴᱮᱨ ᱦᱩᱭ ᱞᱮᱱ ᱜᱮ ᱢᱟᱲᱟᱝ, ᱤᱱᱟᱹ ᱛᱟᱭᱚᱢ᱾ ᱱᱚᱜᱼᱚᱭ ᱛᱟᱭ ᱵᱤᱴᱤᱭᱟᱜ ᱵᱩᱴ, ᱱᱚᱜᱼᱚᱭ ᱱᱚᱣᱟ ᱜᱮ ᱚᱠᱟ ᱞᱮᱠᱟ, ᱚᱠᱟ ᱞᱮᱠᱟ ᱦᱟᱛᱟᱣ ᱥᱟᱱᱟᱭᱮ ᱠᱟᱱᱟ, ᱛᱟᱯᱟᱢᱟᱭ ᱦᱟᱸᱜ᱾ ᱟᱫᱚ ᱱᱤᱛ ᱫᱚ ᱵᱟᱭ ᱧᱟᱢ ᱠᱷᱟᱱᱮ ᱛᱟᱯᱟᱢᱟᱭ᱾ ᱱᱚᱜᱼᱚᱭ, ᱱᱚᱜᱼᱚᱭ᱾ ᱵᱤᱡᱩᱨᱮ ᱛᱟᱯᱟᱢ᱾ ᱵᱟᱵᱟ, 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 ᱜᱚᱦᱚᱲᱮᱜᱼᱟᱭ, ᱜᱚᱦᱚᱲᱮᱜᱼᱟᱭ᱾ ᱵᱟᱵᱟ᱾ ᱢᱚᱪᱟ ᱠᱚ ᱪᱩᱦᱟᱹ ᱪᱟᱵᱟ ᱠᱮᱫ᱾ ᱚᱠᱟ ᱞᱮᱠᱟ? ᱡᱚᱛᱚ ᱫᱟᱲᱮ ᱠᱷᱚᱨᱪᱚᱭᱮᱜᱼᱟᱭ᱾ ᱟᱹᱣᱨᱤ ᱠᱷᱚᱡ ᱜᱮ ᱡᱟᱦᱟᱸ᱾ ᱜᱟᱛᱮ ᱠᱚ, ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱦᱚᱨ ᱨᱮ ᱢᱮᱱᱟᱜ ᱠᱟᱜ ᱞᱮᱭᱟ᱾ ᱵᱟᱹᱨᱯᱟᱫᱟ ᱵᱟᱡᱟᱨ ᱞᱮ ᱥᱮᱱᱚᱜ ᱠᱟᱱᱟ᱾ ᱯᱩᱭᱞᱩ ᱫᱚ ᱦᱟᱸᱜ ᱵᱟᱹᱨᱯᱟᱫᱟ ᱵᱟᱡᱟᱨ ᱞᱮ ᱥᱮᱱᱚᱜᱼᱟ᱾ ᱚᱸᱰᱮ ᱠᱷᱚᱡ ᱠᱤᱪᱷᱤ ᱜᱤᱯᱷᱴ ᱠᱚ ᱦᱟᱛᱟᱣ ᱵᱟᱲᱟ ᱠᱟᱛᱮᱫ, ᱤᱱᱟᱹ ᱛᱟᱭᱚᱢ ᱵᱟᱯᱞᱟ ᱚᱲᱟᱜ ᱞᱮ ᱥᱮᱱᱚᱜᱼᱟ ᱨᱟᱡᱟᱵᱟᱥᱟ ᱛᱮ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱵᱟᱹᱨᱯᱟᱫᱟ ᱵᱟᱡᱟᱨ ᱥᱮᱴᱮᱨ ᱦᱩᱭᱱᱟ᱾ ᱱᱟᱥᱮᱱᱟᱜ ᱟᱹᱭᱩᱵ ᱧᱚᱜ ᱟᱠᱟᱱᱟ, ᱚᱱᱟ ᱠᱷᱟᱹᱛᱤᱨ ᱡᱷᱚᱛᱚ ᱦᱚᱲ ᱜᱮ ᱞᱟᱭᱤᱴ ᱠᱚ ᱯᱚᱠᱟᱣ ᱠᱟᱜᱼᱟ, ᱜᱟᱹᱰᱤ ᱞᱟᱭᱤᱴ᱾ ᱴᱷᱤᱠ ᱜᱮᱭᱟ, ᱛᱚᱵᱮ ᱛᱤᱱᱨᱮ ᱪᱮᱫ ᱦᱟᱸᱜ ᱞᱮ ᱪᱤᱠᱟᱹᱭᱮᱜᱼᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱱᱤᱛᱚᱜ ᱫᱚ ᱦᱚᱥᱯᱤᱴᱟᱞ ᱥᱩᱨ ᱨᱮ ᱱᱚᱰᱮ ᱞᱮ ᱛᱤᱸᱜᱩ ᱟᱠᱟᱱᱟ᱾ ᱱᱚᱰᱮ ᱢᱤᱫᱴᱟᱝ ᱜᱟᱛᱮ ᱜᱤᱫᱽᱨᱟᱹ ᱦᱟᱸᱜ ᱮ ᱥᱮᱱᱚᱜ ᱞᱟᱹᱜᱤᱫ ᱟᱭ, ᱟᱨ ᱱᱚᱰᱮ ᱨᱩᱢ ᱛᱟᱭ᱾ ᱛᱚ ᱟᱫᱚ ᱦᱟᱸᱜ ᱱᱤᱭᱟᱹ ᱛᱟᱭᱚᱢ ᱞᱮ ᱥᱮᱱᱚᱜᱼᱟ ᱨᱟᱡᱟᱵᱟᱥᱟ᱾ ᱱᱤᱛᱚᱜ ᱚᱠᱛᱚ ᱦᱩᱭᱮᱱ ᱜᱮᱭᱟ, ᱟᱹᱭᱩᱵ ᱮᱱᱟ ᱵᱟᱥᱮ? ᱟᱹᱭᱩᱵ 7 ᱵᱟᱡᱮ ᱜᱟᱱ ᱦᱩᱭᱱᱟ᱾ ᱟᱨ ᱚᱸᱰᱮ ᱫᱚ ᱮᱠᱪᱩᱭᱮᱞᱤ ᱤᱵᱷᱤᱱᱤᱝ ᱯᱨᱳᱜᱨᱟᱢ ᱠᱟᱱᱟ, ᱨᱤᱥᱮᱯᱥᱚᱱ ᱯᱨᱳᱜᱨᱟᱢ ᱤᱵᱷᱤᱱᱤᱝ ᱴᱟᱭᱤᱢ ᱨᱮ ᱢᱮᱱᱟᱜ ᱠᱟᱜᱼᱟ, ᱟᱹᱭᱩᱵ ᱵᱮᱲᱟ᱾ ᱚᱱᱟ ᱠᱷᱟᱹᱛᱤᱨ ᱟᱞᱮ ᱦᱚᱸ ᱞᱮᱴ ᱧᱚᱜ ᱠᱟᱛᱮ ᱞᱮ ᱚᱰᱚᱠ ᱟᱠᱟᱱᱟ ᱟᱨ ᱵᱟᱹᱭ ᱵᱟᱹᱭ ᱛᱮᱞᱮ ᱥᱮᱱᱚᱜ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱤᱱ ᱨᱮ ᱦᱟᱸᱜ ᱞᱮ ᱥᱮᱴᱮᱨᱚᱜ ᱠᱟᱱᱟ, ᱚᱱᱟ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱫᱟᱜ ᱮ ᱡᱟᱹᱲᱤ ᱠᱮᱜᱼᱟᱭ᱾ ᱟᱨ ᱱᱚᱜᱼᱚᱭ ᱠᱟᱪᱚ ᱠᱚᱨᱮ ᱫᱟᱜ ᱡᱚᱨᱚᱜ ᱠᱟᱱᱟ, ᱵᱟᱹᱭ ᱵᱟᱹᱭ ᱛᱮ ᱫᱟᱜ ᱮ ᱡᱳᱨ ᱤᱫᱤᱭᱮᱜᱼᱟᱭ᱾ ᱟᱨ ᱱᱚᱣᱟ ᱫᱚ ᱦᱟᱸᱜ ᱵᱟᱹᱨᱯᱟᱫᱟ ᱵᱟᱡᱟᱨ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱧᱮᱞᱟᱵᱚᱱ ᱦᱟᱸᱜ ᱛᱤᱱᱟᱹᱜ ᱡᱳᱨ ᱫᱟᱜ ᱮ ᱡᱟᱹᱲᱤᱭᱮᱜᱼᱟᱭ᱾ ᱟᱨ ᱠᱷᱩᱵ ᱡᱳᱨᱮ ᱡᱟᱹᱲᱤ ᱠᱷᱟᱱ ᱢᱟ ᱦᱟᱸᱜ ᱟᱨᱦᱚᱸ ᱛᱟᱹᱦᱩᱸ ᱞᱮᱴᱚᱜ ᱟᱞᱮ ᱥᱮᱴᱮᱨ ᱵᱟᱲᱟᱜ ᱛᱮ, ᱛᱟᱹᱦᱩᱸ ᱵᱟᱹᱭ ᱵᱟᱹᱭ ᱛᱮᱞᱮ ᱥᱮᱴᱮᱨᱚᱜᱼᱟ᱾ ᱟᱨ ᱡᱩᱫᱤ ᱠᱚᱢ ᱧᱚᱜ ᱮ ᱡᱟᱹᱲᱤ ᱠᱷᱟᱱ ᱫᱚ ᱦᱟᱸᱜ ᱴᱷᱤᱠ ᱜᱮᱭᱟ᱾ ᱵᱤᱴᱤ ᱱᱤᱛᱚᱜ ᱜᱟᱹᱰᱤ ᱞᱟᱜᱟᱭᱮᱫᱼᱟᱭ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱯᱩᱨᱟᱹᱭ ᱪᱟᱹᱞᱩᱭᱮᱫᱼᱟᱭ ᱜᱟᱹᱰᱤ᱾ ᱱᱤᱛᱚᱜ ᱟᱹᱰᱤ ᱡᱳᱨᱥᱳᱨᱮ ᱪᱷᱩᱴᱟᱹᱣ ᱟᱠᱟᱱᱟᱭ᱾ ᱢᱤᱫ ᱛᱤ ᱛᱮ ᱦᱮᱱᱰᱮᱞ᱾ ᱵᱤᱴᱤ, ᱜᱩᱲᱫᱟᱹᱣ ᱚᱱᱠᱟ ᱰᱟᱭᱵᱷᱚᱨ ᱚᱠᱟᱨᱮᱢ ᱪᱮᱫ ᱠᱮᱫ? ᱜᱩᱲᱫᱟᱹᱣ ᱟᱛᱮᱫ, ᱵᱟᱯᱟᱨᱮ, ᱜᱩᱲᱫᱟᱹᱣ ᱟᱛᱮᱫ ᱮ ᱪᱟᱹᱞᱩᱭᱮᱫᱼᱟᱭ ᱵᱤᱴᱤ᱾ ᱫᱩᱥᱨᱟᱹ ᱫᱩᱥᱨᱟᱹ ᱪᱟᱹᱞᱩᱭ ᱢᱮ, ᱱᱚᱝᱠᱟ ᱛᱮᱫᱚ ᱟᱢ ᱫᱚ ᱚᱠᱟ ᱥᱮᱱᱮᱢ ᱞᱟᱜᱟᱭᱟ ᱵᱤᱴᱤ? ᱪᱟᱹᱞᱩ, ᱵᱟᱨ ᱛᱤ ᱛᱮ ᱥᱟᱵ ᱢᱮ᱾ ᱜᱷᱩᱢ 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 ᱜᱷᱩᱢ᱾ ᱵᱤᱴᱤ ᱦᱚᱸ ᱱᱤᱛ ᱫᱚ ᱜᱷᱩᱢ ᱜᱷᱩᱢᱮᱫᱼᱟᱭ᱾ ᱱᱤᱛᱚᱜ ᱯᱩᱨᱟᱹᱭ ᱵᱷᱟᱹᱵᱤᱭᱮᱫᱼᱟᱭ, ᱤᱧ ᱜᱮ ᱰᱟᱭᱵᱷᱚᱨ, ᱤᱧ ᱜᱤᱧ ᱪᱮᱫ ᱠᱟᱜᱼᱟ, ᱤᱧ ᱜᱮ ᱰᱨᱟᱭᱵᱷᱤᱝ ᱥᱠᱩᱞ ᱨᱮᱫᱚ ᱤᱧ ᱜᱮ ᱴᱨᱮᱱᱤᱝ ᱤᱧ ᱦᱟᱛᱟᱣ ᱠᱟᱜᱼᱟ᱾ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱯᱩᱨᱟᱹ ᱡᱳᱨᱥᱳᱨᱮ ᱪᱷᱩᱴᱟᱹᱣ ᱟᱠᱟᱱᱟᱭ ᱱᱤᱛᱚᱜ ᱪᱟᱹᱞᱩ᱾ ᱮ ᱵᱟᱯᱟ, ᱮ ᱵᱟᱯᱟ, ᱵᱤᱴᱤ, ᱮ ᱵᱟᱯᱟ, ᱮ ᱵᱟᱯᱟ᱾ ᱱᱚᱣᱟ ᱫᱚ ᱯᱩᱨᱟᱹᱧ ᱴᱷᱤᱠᱟᱹ ᱠᱮᱜᱼᱟ, ᱵᱤᱴᱤ ᱵᱩᱞ ᱟᱛᱮ ᱮ ᱪᱟᱹᱞᱩ ᱟᱠᱟᱫᱼᱟ᱾ ᱵᱤᱴᱤ, ᱦᱟᱺᱰᱤ ᱧᱩ ᱟᱛᱮ ᱮᱢ ᱪᱟᱹᱞᱩ ᱠᱟᱜᱼᱟ? ᱯᱟᱹᱛᱭᱟᱹᱜ ᱢᱮ, ᱯᱟᱹᱛᱭᱟᱹᱜ ᱢᱮ᱾ ᱟᱢᱮᱢ ᱜᱷᱚᱞᱴᱟᱜ ᱠᱟᱱᱟ, ᱢᱤᱫᱴᱮᱱ ᱵᱟᱢ ᱪᱟᱹᱞᱩ ᱫᱟᱲᱮᱭᱟᱜ ᱠᱟᱱᱟ, ᱥᱤᱫᱷᱟᱹ ᱱᱚᱝᱠᱟ ᱦᱟᱱᱛᱮ ᱱᱟᱛᱮᱢ ᱞᱟᱜᱟᱭᱮᱜᱼᱟ᱾ ᱟᱢ, ᱤᱧᱤᱧ ᱠᱩᱞᱤ ᱧᱚᱜᱮ ᱜᱮᱭᱟ, ᱦᱟᱺᱰᱤ ᱧᱩ ᱠᱟᱛᱮ ᱮ ᱪᱟᱹᱞᱩ ᱠᱟᱜᱼᱟ ᱪᱮᱫ ᱪᱚᱝ, ᱵᱩᱞ ᱟᱛᱮ ᱮ ᱪᱟᱹᱞᱩᱭᱮᱜᱼᱟ᱾ ᱵᱤᱴᱤ! ᱵᱤᱴᱤ, ᱞᱟᱹᱭ ᱢᱮ᱾ ᱞᱟᱹᱭ ᱢᱮ᱾ ᱦᱟᱺᱰᱤ ᱧᱩ ᱠᱟᱛᱮ ᱮᱢ ᱪᱟᱹᱞᱩ ᱠᱟᱜᱼᱟ? ᱥᱟᱹᱨᱤ ᱞᱟᱹᱭ ᱢᱮ, ᱥᱟᱹᱨᱤ ᱞᱟᱹᱭ ᱢᱮ᱾ ᱦᱟᱺᱰᱤ ᱧᱩ ᱠᱟᱛᱮ, ᱦᱮᱸ? ᱵᱩᱞ ᱟᱛᱮ ᱮᱢ ᱪᱟᱹᱞᱩ ᱠᱟᱜᱼᱟ ᱠᱤ? ᱵᱤᱴᱤ, ᱱᱟᱛᱮ᱾ ᱞᱟᱹᱭ ᱢᱮ ᱱᱟ᱾ ᱱᱟᱛᱮ᱾ ᱛᱤᱨᱮᱢ ᱧᱩ ᱠᱮᱜᱼᱟ ᱦᱟᱺᱰᱤ? ᱥᱟᱹᱨᱤ ᱞᱟᱹᱭ ᱢᱮ᱾ ᱦᱟᱺᱰᱤᱢ ᱧᱩ ᱠᱟᱜᱼᱟ? ᱦᱟᱺᱰᱤᱢ ᱧᱩ ᱠᱟᱜᱼᱟ? ᱦᱮᱸ? ᱦᱟᱺᱰᱤᱢ ᱧᱩ ᱠᱟᱜᱼᱟ ᱠᱤ? ᱟᱫᱚ ᱵᱩᱞ ᱦᱚᱲ ᱞᱮᱠᱟ ᱪᱮᱫ ᱠᱷᱟᱹᱛᱤᱨ ᱱᱟᱛᱮᱢ ᱜᱷᱚᱞᱴᱟᱣ ᱤᱫᱤᱜ ᱠᱟᱱᱟ? ᱦᱟᱯᱟ ᱵᱤᱴᱤ᱾ ᱞᱟᱹᱭ ᱢᱮ᱾ ᱪᱮᱫ ᱮᱢ ᱜᱷᱚᱞᱴᱟᱜ ᱠᱟᱱᱟ, ᱦᱮᱸ? ᱞᱟᱹᱭ ᱢᱮ᱾ ᱯᱟᱯᱟ, ᱯᱟᱯᱟ᱾ ᱱᱚᱰᱮ ᱫᱚ ᱜᱷᱚᱞᱴᱟᱜ ᱠᱟᱱᱟ᱾ ᱟᱨᱦᱚᱸ ᱪᱟᱹᱞᱩ ᱥᱟᱱᱟᱭᱮ ᱟᱨᱦᱚᱸ ᱪᱟᱹᱞᱩ ᱥᱟᱱᱟᱭᱮ ᱠᱟᱱᱟ᱾ ᱱᱚᱝᱠᱟ ᱵᱩᱞ ᱦᱚᱲ ᱫᱚ ᱜᱟᱹᱰᱤ ᱥᱟᱵ ᱠᱟᱛᱷᱟ ᱫᱚ ᱵᱟᱝᱟ, ᱯᱩᱞᱤᱥ ᱠᱚ ᱟᱨᱮᱥᱴ ᱤᱫᱤ ᱯᱮᱭᱟ᱾ ᱵᱟᱯ ᱨᱮ, ᱵᱟᱯ ᱨᱮ, ᱵᱟᱯ ᱨᱮ᱾ ᱱᱩᱭ ᱯᱮ ᱧᱮᱞ ᱠᱮᱫᱮ ᱛᱟᱵᱚᱱᱟ, ᱚᱠᱟ ᱞᱮᱠᱟ ᱵᱤᱴᱤ ᱪᱟᱹᱞᱩᱭᱮᱫᱼᱟᱭ, ᱵᱩᱞ ᱟᱛᱮ ᱪᱟᱹᱞᱩᱭᱮᱫᱼᱟᱭ, ᱜᱩᱲᱫᱟᱹᱣ ᱜᱚᱫᱚᱜ ᱠᱟᱱ ᱨᱮᱦᱚᱸᱭ ᱪᱟᱹᱞᱩᱭᱮᱫ ᱜᱮᱭᱟ, ᱮᱱᱛᱮ ᱨᱮᱦᱚᱸ ᱵᱟᱭ ᱵᱟᱹᱜᱤᱭᱟᱜ ᱠᱟᱱ ᱜᱮᱭᱟ, ᱪᱮᱫ ᱦᱚᱸ ᱯᱷᱚᱨᱚᱠ ᱜᱮ ᱵᱟᱝ ᱯᱟᱲᱟᱜ ᱠᱟᱱᱟ᱾ ᱩᱱᱤ ᱧᱮᱞᱮ ᱯᱮ, ᱚᱠᱟ ᱞᱮᱠᱟᱜ ᱠᱟᱱᱟᱭ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱥᱚᱧᱡᱚᱭ ᱵᱷᱮᱨᱟᱭᱴᱤ ᱥᱴᱳᱨ ᱨᱮ ᱱᱤᱛᱚᱜ ᱫᱚᱞᱮ ᱛᱤᱸᱜᱩ ᱟᱠᱟᱱᱟ᱾ ᱟᱨ ᱱᱚᱰᱮ ᱜᱮ ᱜᱟᱛᱮ ᱠᱚᱲᱟ ᱛᱟᱠᱚ ᱵᱷᱤᱛᱤᱨ ᱠᱚ ᱵᱚᱞᱚ ᱟᱠᱟᱱ ᱛᱟᱞᱮᱭᱟ᱾ ᱱᱚᱰᱮ ᱠᱷᱚᱡ ᱠᱤᱪᱷᱩ ᱜᱟᱱ ᱜᱤᱯᱷᱴ ᱤᱫᱤ ᱦᱩᱭᱩᱜ ᱠᱟᱱᱟ᱾ ᱱᱚᱣᱟ ᱫᱚ ᱜᱤᱯᱷᱴ ᱫᱚᱠᱟᱱ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱫᱚᱠᱟᱱ ᱨᱮ ᱜᱤᱯᱷᱴ ᱚᱞ ᱟᱠᱟᱱᱟ᱾ ᱴᱷᱤᱠ ᱜᱮᱭᱟ ᱛᱚᱵᱮ᱾ ᱯᱷᱟᱭᱱᱟᱞᱤ ᱱᱤᱛᱚᱜ ᱫᱚ ᱵᱟᱯᱞᱟ ᱚᱲᱟᱜ ᱞᱮ ᱥᱮᱴᱮᱨ ᱟᱠᱟᱱᱟ᱾ ᱱᱤᱛᱚᱜ ᱞᱮ ᱮᱱᱴᱨᱤ ᱞᱟᱹᱜᱤᱫᱼᱟ ᱜᱮᱴ ᱥᱮᱱ ᱠᱷᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱜᱮ ᱥᱟᱡᱟᱣ ᱟᱠᱟᱱᱟ᱾ ᱟᱨ ᱥᱟᱢᱱᱟ ᱯᱟᱥᱴᱟ ᱨᱮ ᱱᱚᱛᱮ ᱨᱮ ᱵᱟᱹᱦᱩᱣᱟᱜ ᱯᱷᱳᱴᱳ, ᱦᱟᱱᱛᱮ ᱨᱮ ᱡᱟᱶᱟᱭᱟᱜ ᱯᱷᱳᱴᱳ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱹᱦᱩ ᱡᱟᱶᱟᱭ ᱢᱚᱱᱳᱡᱽ ᱣᱮᱰᱥ ᱢᱟᱢᱟ᱾ ᱛᱚ ᱟᱹᱰᱤ ᱵᱷᱟᱹᱜᱤ ᱰᱮᱠᱳᱨᱮᱥᱚᱱ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱤᱛᱚᱜ ᱦᱟᱸᱜ ᱵᱷᱤᱛᱤᱨ ᱥᱮᱱ ᱞᱮ ᱵᱚᱞᱚᱱᱟ, ᱤᱱᱟᱹ ᱯᱚᱨᱮ ᱟᱨ ᱵᱟᱫ ᱵᱟᱹᱠᱤ ᱡᱤᱱᱤᱥ ᱵᱚᱱ ᱧᱮᱞ ᱫᱟᱲᱮᱭᱟᱜᱼᱟ ᱵᱷᱤᱛᱤᱨ ᱯᱟᱥᱴᱟ ᱨᱮᱱᱟᱜ᱾ ᱟᱨ ᱱᱤᱛᱚᱜ ᱫᱚ ᱨᱤᱥᱮᱯᱥᱚᱱ ᱦᱚᱞ ᱥᱮᱴᱮᱨ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱨᱤᱥᱮᱯᱥᱚᱱ ᱦᱚᱞ᱾ ᱚᱱᱤᱞ ᱵᱟᱹᱵᱩ ᱛᱟᱹᱠᱤᱱ ᱥᱤᱝᱦᱟᱥᱚᱱ ᱥᱮᱫ ᱠᱤᱱ ᱫᱮᱡ ᱧᱚᱜ ᱟᱠᱟᱱᱟ᱾ ᱟᱨ ᱵᱟᱹᱦᱩ ᱡᱟᱶᱟᱭ ᱫᱚ ᱦᱟᱸᱜ ᱟᱹᱣᱨᱤ ᱠᱤᱱ ᱦᱤᱡᱩᱜᱼᱟ ᱪᱮᱫ ᱪᱚᱝ᱾ ᱟᱞᱮ ᱠᱟᱹᱴᱤᱡ ᱢᱟᱲᱟᱝ ᱧᱚᱜ ᱨᱮᱞᱮ ᱥᱮᱴᱮᱨ ᱟᱠᱟᱱᱟ᱾ ᱛᱚ ᱱᱤᱭᱟᱹ ᱯᱚᱨᱮ ᱦᱟᱸᱜ ᱦᱚᱭᱛᱳ ᱠᱤᱱ ᱦᱮᱡ ᱫᱟᱲᱮᱭᱟᱜ ᱜᱮᱭᱟ᱾ ᱟᱫᱚ ᱚᱱᱤᱞ ᱵᱟᱹᱵᱩ ᱛᱟᱹᱠᱤᱱ ᱜᱮ ᱱᱟᱥᱮᱱᱟᱜ ᱯᱷᱳᱴᱳ ᱠᱚᱠᱤᱱ ᱩᱴᱷᱟᱹᱣ ᱵᱟᱲᱟᱜ ᱠᱟᱱᱟ ᱱᱚᱣᱟ ᱵᱟᱦᱟ ᱥᱟᱞᱟᱜ᱾ ᱟᱹᱞᱤᱧ ᱦᱚᱸ ᱟᱹᱰᱤ ᱡᱳᱨ ᱜᱮ ᱩᱴᱷᱟᱹᱣ ᱥᱟᱱᱟᱭᱮᱫ ᱞᱤᱧᱟ, ᱵᱤᱴᱤ ᱟᱭᱳ ᱛᱮᱞᱤᱧ ᱱᱚᱰᱮ ᱠᱟᱹᱴᱤᱡ ᱞᱤᱧ ᱯᱷᱳᱴᱳ ᱧᱚᱜᱚᱜᱼᱟ᱾ ᱟᱨ ᱵᱤᱴᱤ ᱦᱚᱸ ᱛᱤᱸᱜᱩ ᱦᱚᱪᱚ ᱠᱟᱛᱮᱫ ᱱᱚᱣᱟ ᱵᱟᱦᱟ ᱥᱟᱞᱟᱜ ᱛᱮ ᱯᱷᱳᱴᱳ ᱩᱴᱷᱟᱹᱣ ᱦᱩᱭᱩᱜᱼᱟ, ᱟᱹᱰᱤ ᱵᱷᱟᱹᱜᱤ ᱧᱮᱞᱚᱜᱼᱟ᱾ ᱵᱤᱴᱤ ᱥᱟᱞᱟᱜ ᱟᱹᱰᱤ ᱢᱮᱪᱚᱜᱼᱟ ᱱᱚᱜᱼᱚᱭ ᱱᱚᱣᱟ ᱵᱟᱦᱟ ᱠᱚ᱾ ᱟᱹᱰᱤ ᱱᱟᱯᱟᱭ ᱰᱮᱠᱳᱨᱮᱥᱚᱱ ᱦᱩᱭ ᱟᱠᱟᱱᱟ᱾ ᱱᱚᱜᱼᱚᱭ ᱠᱩᱞᱟᱨ ᱠᱚ ᱱᱚᱰᱮ ᱠᱚ ᱫᱚᱦᱚ ᱠᱟᱜᱼᱟ, ᱡᱮᱢᱚᱱ ᱵᱟᱹᱦᱩ ᱡᱟᱶᱟᱭ ᱟᱞᱚ ᱠᱤᱱ ᱩᱫᱽᱜᱟᱹᱨᱚᱜ ᱢᱟ, ᱚᱱᱟ ᱠᱷᱟᱹᱛᱤᱨ ᱠᱩᱞᱟᱨ ᱠᱚ ᱫᱚᱦᱚ ᱦᱩᱭ ᱟᱠᱟᱱᱟ᱾ ᱟᱨ ᱚᱠᱟ ᱥᱮᱫ ᱨᱮ ᱛᱟᱨ ᱦᱟᱸᱜ ᱮᱥᱤ ᱠᱚ ᱛᱟᱦᱮᱸ ᱠᱚᱜ ᱜᱮᱭᱟ, ᱵᱟᱹᱧ ᱧᱮᱞ ᱧᱟᱢᱮᱫᱼᱟ ᱚᱱᱟ ᱠᱚᱢᱟ᱾ ᱱᱚᱜᱼᱚᱭ ᱪᱮᱛᱟᱱ ᱯᱟᱥᱴᱟ ᱨᱮᱱᱟᱜ ᱰᱮᱠᱳᱨᱮᱥᱚᱱ ᱯᱮ ᱧᱮᱞ ᱫᱟᱲᱮᱭᱟᱜ ᱠᱟᱱᱟ, ᱟᱹᱰᱤ ᱠᱳᱣᱟᱞᱤᱴᱤ ᱦᱩᱭ ᱟᱠᱟᱱᱟ᱾ ᱟᱨ ᱱᱤᱛᱚᱜ ᱫᱚ ᱵᱤᱴᱤ ᱠᱷᱟᱹᱞᱤ ᱯᱷᱳᱴᱳ ᱩᱴᱷᱟᱹᱣ ᱥᱟᱱᱟᱭᱮ ᱠᱟᱱᱟ, ᱢᱮᱛᱟᱭ ᱠᱟᱹᱱᱟᱹᱧ, "ᱦᱟᱯᱮ, ᱦᱟᱯᱮ, ᱯᱷᱳᱴᱳᱧ ᱩᱴᱷᱟᱹᱣᱮᱫ ᱢᱮᱭᱟ, ᱱᱚᱨᱚᱢ ᱥᱟᱵ ᱢᱮ ᱵᱤᱴᱤ, ᱱᱚᱨᱚᱢ ᱥᱟᱵ ᱢᱮ, ᱟᱞᱚᱢ ᱜᱚᱨᱚᱢᱚᱜᱼᱟ᱾" ᱟᱨᱦᱚᱸᱭ ᱢᱤᱛᱟᱹᱧ ᱠᱟᱱᱟ, "ᱮ ᱵᱟ, ᱮ ᱵᱟ, ᱫᱟᱠᱟ ᱫᱚ ᱛᱤᱱ ᱨᱮᱵᱚᱱ ᱡᱚᱢ ᱛᱮ?" ᱤᱧ ᱢᱮᱛᱟᱭ ᱠᱟᱱᱟ, "ᱵᱤᱴᱤ, ᱛᱷᱤᱨᱚᱜ ᱢᱮ, ᱚᱱᱠᱟ ᱫᱚ ᱟᱞᱚᱢ ᱦᱩᱨᱤᱭᱟ, ᱦᱚᱲ ᱠᱚ ᱟᱸᱡᱚᱢᱟ, ᱞᱟᱡᱟᱣ ᱯᱟᱲᱟ ᱠᱟᱛᱷᱟ, ᱦᱚᱦᱚ ᱵᱚᱱᱟ ᱠᱚ ᱦᱟᱸᱜ, ᱡᱚᱢᱟᱵᱚᱱ, ᱪᱮᱫᱟᱜ ᱮᱢ ᱞᱚᱜᱚᱱᱚᱜ ᱠᱟᱱᱟ ᱚᱱᱠᱟ ᱫᱚ?" ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱡᱚᱢ ᱦᱩᱭᱱᱟ᱾ ᱡᱚᱢ ᱦᱩᱭ ᱠᱟᱛᱮᱫ ᱵᱟᱦᱨᱮ ᱥᱮᱱ ᱚᱰᱚᱠ ᱵᱟᱲᱟ ᱠᱟᱛᱮᱫ ᱜᱟᱹᱰᱤ ᱵᱷᱤᱛᱤᱨ ᱨᱮ ᱵᱚᱞᱚ ᱵᱟᱭ ᱠᱟᱛᱮᱫ, ᱵᱤᱴᱤ ᱟᱭᱳ ᱫᱚ ᱢᱟᱡᱟᱭ ᱧᱩᱭᱮᱫᱼᱟᱭ ᱢᱟᱡᱟ, ᱟᱨ ᱵᱤᱴᱤ ᱫᱚᱭ ᱡᱟᱹᱯᱤᱫ ᱠᱮᱜᱼᱟᱭ, ᱥᱚᱸᱜᱮ ᱜᱮᱭ ᱡᱟᱹᱯᱤᱫ ᱛᱚᱨᱟ ᱠᱮᱜᱼᱟᱭ᱾ ᱱᱤᱛ ᱜᱮ ᱟᱡ ᱨᱤᱱ ᱯᱷᱮᱱᱥ ᱠᱚ ᱥᱟᱞᱟᱜ ᱟᱹᱰᱤ ᱜᱟᱱᱮ ᱫᱟᱬᱟ ᱵᱟᱲᱟᱭᱮᱫ ᱛᱟᱦᱮᱸᱫ, ᱠᱷᱮᱞᱰᱩ ᱵᱟᱲᱟᱭᱮᱫ ᱠᱚ ᱛᱟᱦᱮᱸᱫ ᱱᱟᱣᱟ ᱯᱮᱲᱟ ᱥᱟᱞᱟᱜ᱾ ᱚᱱᱮ ᱚᱠᱟ ᱥᱮᱱ ᱛᱟᱨᱮ ᱟᱫ ᱞᱮᱱᱟᱭ ᱟᱹᱞᱤᱧ ᱡᱚᱢ ᱡᱚᱠᱷᱟᱜ ᱫᱚ᱾ ᱦᱳᱭ᱾ ᱤᱱᱟᱹ ᱯᱚᱨᱮ ᱫᱩᱥᱨᱟᱹᱭ ᱦᱮᱡ ᱮᱱᱟᱭ, ᱦᱮᱡ ᱯᱚᱨᱮ ᱱᱤᱛᱚᱜ ᱦᱟᱸᱜ ᱥᱚᱸᱜᱮ ᱡᱟᱹᱯᱤᱫ ᱛᱚᱨᱟ ᱠᱮᱜᱼᱟᱭ᱾ ᱟᱨ ᱟᱹᱞᱤᱧ ᱫᱚ ᱱᱚᱜᱼᱚᱭ ᱦᱟᱸᱜ ᱞᱤᱧ ᱫᱩᱲᱩᱵ ᱟᱠᱟᱱᱟ᱾ ᱱᱤᱛᱚᱜ ᱦᱟᱸᱜ ᱥᱤᱫᱷᱟᱹ ᱵᱟᱹᱨᱯᱟᱫᱟ ᱥᱮᱱ ᱪᱟᱞᱟᱣ ᱦᱩᱭᱩᱜᱼᱟ᱾ ᱦᱳᱭ᱾ ᱵᱟᱹᱨᱯᱟᱫᱟ ᱥᱮᱫ ᱨᱮ ᱦᱟᱸᱜ ᱩᱱᱤ ᱜᱟᱛᱮ ᱠᱚᱲᱟ ᱚᱱᱛᱮ ᱨᱮ ᱦᱟᱸᱜ ᱟᱬᱜᱚᱱᱟᱠᱤᱱ᱾ ᱤᱱᱟᱹ ᱛᱟᱭᱚᱢ ᱚᱸᱰᱮ ᱠᱷᱚᱡ ᱦᱟᱸᱜ ᱥᱤᱫᱷᱟᱹ ᱚᱲᱟᱜ ᱥᱮᱱ ᱞᱤᱧ ᱥᱮᱱᱚᱜᱼᱟ᱾ ᱟᱨ ᱱᱚᱜᱼᱚᱭ ᱯᱮ ᱧᱮᱞᱮᱫ ᱠᱟᱱᱟ ᱛᱷᱟᱢᱥ ᱟᱯ᱾ ᱱᱚᱜᱼᱚᱭ ᱢᱤᱫᱴᱟᱝ ᱛᱷᱟᱢᱥ ᱟᱯ᱾ ᱢᱟᱡᱟ ᱠᱤᱱ ᱧᱩ ᱠᱮᱜᱼᱟ, ᱤᱱᱟᱹ ᱛᱟᱭᱚᱢ ᱦᱟᱸᱜ ᱛᱷᱟᱢᱥ ᱟᱯ ᱫᱚ ᱚᱲᱟᱜ ᱥᱮᱴᱮᱨ ᱠᱟᱛᱮ ᱧᱩ ᱦᱩᱭᱩᱜᱼᱟ, ᱞᱟᱡ ᱦᱟᱸᱜ ᱜᱚᱨᱚᱢᱚᱜᱼᱟ ᱥᱮ, ᱚᱱᱟ ᱠᱷᱟᱹᱛᱤᱨ ᱴᱷᱟᱱᱰᱟ ᱠᱟᱹᱴᱤᱡ ᱧᱩ ᱦᱩᱭᱩᱜᱼᱟ᱾ ᱴᱷᱤᱠ ᱜᱮᱭᱟ ᱛᱚᱵᱮ ᱥᱟᱱᱟᱢ ᱠᱚ, ᱧᱮᱞᱟᱵᱚᱱ ᱢᱟᱲᱟᱝ ᱥᱮᱫᱟᱜ ᱟᱯᱰᱮᱴ᱾ ᱟᱨ ᱱᱤᱛᱚᱜ ᱫᱚ ᱟᱨᱦᱚᱸ ᱮᱱᱟᱝ ᱞᱮᱠᱟᱜᱮ ᱵᱟᱹᱨᱯᱟᱫᱟ ᱵᱟᱡᱟᱨ ᱞᱮ ᱥᱮᱴᱮᱨ ᱮᱱᱟ᱾ ᱱᱚᱰᱮ ᱡᱟᱦᱟᱸᱭ ᱜᱟᱛᱮ ᱠᱤᱱ ᱫᱮᱡ ᱞᱮᱱᱟ, ᱩᱱᱠᱤᱱ ᱠᱤᱱ ᱟᱬᱜᱚ ᱫᱚᱦᱚᱜᱼᱟ᱾ ᱤᱱᱟᱹ ᱛᱟᱭᱚᱢ ᱟᱞᱮ ᱫᱚ ᱚᱲᱟᱜ ᱥᱮᱱ ᱞᱮ ᱥᱮᱱᱚᱜᱼᱟ ᱥᱤᱫᱷᱟᱹ᱾ ᱴᱷᱤᱠ ᱜᱮᱭᱟ ᱛᱚᱵᱮ, ᱧᱮᱞᱟᱵᱚᱱ ᱛᱤᱱᱨᱮ ᱚᱲᱟᱜ ᱞᱮ ᱥᱮᱴᱮᱨᱚᱜ ᱠᱟᱱᱟ᱾ ᱜᱟᱛᱮ ᱠᱚ, ᱯᱷᱟᱭᱱᱟᱞᱤ ᱟᱞᱮ ᱟᱹᱛᱩ ᱛᱮᱞᱮ ᱥᱮᱴᱮᱨ ᱮᱱᱟ᱾ ᱱᱤᱛᱚᱜ ᱫᱚ ᱚᱠᱛᱚ ᱦᱩᱭᱩᱜ ᱠᱟᱱᱟ 10 ᱵᱟᱡᱮ, ᱟᱹᱰᱤ ᱜᱟᱱ ᱞᱮᱴ ᱜᱚᱫ ᱮᱱᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾